ᱦᱤᱡᱩᱜᱼᱟ, ᱢᱮᱱᱠᱷᱟᱱ ᱚᱠᱚᱭ ᱠᱚᱫᱚ ᱟᱠᱚᱣᱟᱜ ᱤᱪᱪᱷᱟ ᱞᱟᱹᱜᱤᱫ, ᱚᱠᱚᱭ ᱠᱚᱫᱚ ᱴᱟᱭᱤᱢ ᱯᱟᱥ ᱞᱟᱹᱜᱤᱫ, ᱟᱨ ᱚᱠᱚᱭ ᱠᱚᱫᱚ ᱟᱢᱟᱜ ᱡᱤᱭᱚᱱ ᱵᱟᱹᱲᱤᱡ ᱞᱟᱹᱜᱤᱫ, ᱟᱨᱦᱚᱸ ᱚᱠᱚᱭ ᱠᱚᱫᱚ ᱟᱢ ᱥᱟᱶ ᱥᱟᱨᱟ ᱡᱤᱵᱚᱱ ᱛᱟᱦᱮᱱ ᱞᱟᱹᱜᱤᱫ᱾ ᱢᱤᱫ ᱫᱤᱱ ᱟᱢ ᱤᱧ ᱨᱮᱱ ᱟᱹᱱᱟᱹᱲᱤ ᱦᱚᱲᱮᱢ ᱛᱟᱦᱮᱸ ᱠᱟᱱᱟ, ᱟᱨ ᱛᱤᱦᱤᱧ ᱤᱱᱟᱹᱜ ᱮᱢ ᱱᱤᱡᱮᱨ ᱟᱠᱟᱱᱟ, ᱤᱧ ᱥᱚᱵ ᱥᱚᱢᱚᱭ ᱟᱢᱜᱤᱧ ᱩᱭᱦᱟᱹᱨᱮᱫ ᱢᱮᱭᱟ᱾ ᱚᱠᱚᱭ ᱥᱟᱶᱨᱮ ᱛᱟᱦᱮᱱᱟ ᱟᱨ ᱚᱠᱚᱭ ᱥᱟᱶᱨᱮ ᱵᱟᱭ ᱛᱟᱦᱮᱱᱟ, ᱚᱱᱟ ᱫᱚ ᱠᱟᱛᱷᱟ ᱮᱢ ᱠᱟᱛᱮ ᱫᱚ ᱵᱟᱝ ᱦᱩᱭᱩᱜᱼᱟ᱾ ᱠᱷᱟᱹᱞᱤ ᱵᱟᱹᱲᱤᱡ ᱥᱚᱢᱚᱭ ᱟᱨ ᱟᱢᱟᱜ ᱯᱚᱨᱤᱥᱛᱷᱤᱛᱤ ᱧᱮᱞ ᱠᱟᱛᱮ ᱜᱮᱢ ᱵᱩᱡᱷᱟᱹᱣᱟ᱾ ᱢᱚᱡᱽ ᱛᱟᱦᱮᱱ ᱥᱚᱢᱚᱭ ᱫᱚ ᱜᱷᱟᱱᱮ ᱜᱷᱟᱱᱮ ᱵᱟᱝ ᱨᱩᱣᱟᱹᱲ ᱦᱤᱡᱩᱜᱼᱟ, ᱢᱮᱱᱠᱷᱟᱱ ᱢᱚᱡᱽ ᱦᱚᱲ ᱟᱨ ᱢᱚᱡᱽ ᱥᱟᱹᱜᱟᱹᱭ ᱫᱚ ᱡᱟᱭᱡᱩᱜᱽ ᱞᱟᱹᱜᱤᱫ ᱥᱨᱤᱛᱤ ᱨᱮ ᱚᱢᱚᱨ ᱛᱟᱦᱮᱱᱟ᱾ ᱡᱟᱦᱟᱸᱭ ᱴᱷᱮᱱ ᱟᱢ ᱡᱚᱛᱚᱣᱟᱜ ᱮᱢ ᱞᱟᱹᱭ ᱫᱟᱲᱮᱭᱟᱜᱼᱟ, ᱡᱟᱦᱟᱸᱭᱟᱜ ᱛᱤᱨᱮ ᱛᱤ ᱥᱟᱵ ᱠᱟᱛᱮ ᱮᱢ ᱪᱟᱞᱟᱣ ᱫᱟᱲᱮᱭᱟᱜᱼᱟ, ᱡᱟᱦᱟᱸᱭ ᱟᱯᱚᱱ ᱢᱮᱱᱛᱮ ᱵᱷᱟᱹᱵᱤ ᱫᱟᱲᱮᱭᱟᱭᱟᱢ, ᱡᱟᱦᱟᱸᱭ ᱴᱷᱮᱱ ᱯᱟᱹᱛᱭᱟᱹᱣᱮᱢ ᱫᱚᱦᱚ ᱫᱟᱲᱮᱭᱟᱜᱼᱟ, ᱩᱱᱤᱜᱮᱢ ᱫᱩᱞᱟᱹᱲ ᱫᱟᱲᱮᱭᱟᱭᱟ᱾ ᱡᱟᱦᱟᱸ ᱛᱤᱱ ᱥᱚᱢᱚᱭ ᱡᱟᱦᱟᱸᱭ ᱠᱩᱥᱤ ᱚᱪᱚ ᱞᱟᱹᱜᱤᱫ ᱡᱟᱦᱟᱱᱟᱜ ᱠᱚᱨᱟᱣ ᱢᱮ, ᱧᱮᱞᱟᱢ ᱟᱢ ᱦᱚᱸ ᱢᱚᱡᱮᱢ ᱛᱟᱦᱮᱱᱟ᱾ ᱠᱚᱲᱟᱣᱟᱜ ᱫᱩᱞᱟᱹᱲ ᱠᱩᱲᱤᱭ ᱨᱟᱜ ᱚᱪᱚᱭᱮᱭᱟ ᱟᱨ ᱠᱩᱲᱤᱭᱟᱜ ᱫᱩᱞᱟᱹᱲ ᱠᱚᱲᱟᱭ ᱯᱚᱨᱤᱵᱚᱨᱛᱚᱱ ᱚᱪᱚᱭᱮᱭᱟ᱾ ᱦᱚᱲ ᱮᱠᱞᱟ ᱛᱟᱦᱮᱱ ᱫᱚ ᱵᱟᱠᱚ ᱵᱚᱛᱚᱨᱚᱜᱼᱟ᱾ ᱦᱚᱲ ᱠᱚ ᱵᱚᱛᱚᱨᱚᱜᱼᱟ ᱡᱚᱠᱷᱚᱱ ᱟᱹᱰᱤᱜᱟᱱ ᱫᱩᱞᱟᱹᱲ ᱠᱟᱛᱮ ᱟᱪᱠᱟ ᱜᱮᱠᱚ ᱮᱠᱞᱟᱜᱼᱟ᱾ ᱛᱚᱠᱷᱚᱱ ᱞᱟᱦᱟ ᱛᱮᱫᱚ ᱦᱚᱲ ᱩᱢᱮᱨ ᱧᱮᱞ ᱠᱟᱛᱮ ᱥᱚᱱᱢᱟᱱ ᱠᱚ ᱮᱢᱚᱜ ᱠᱟᱱ ᱛᱟᱦᱮᱸ, ᱟᱨ ᱱᱮᱛᱟᱨ ᱦᱚᱲ ᱯᱟᱭᱥᱟ ᱧᱮᱞ ᱠᱟᱛᱮ ᱥᱚᱱᱢᱟᱱ ᱠᱚ ᱮᱢᱚᱜᱼᱟ᱾ ᱟᱸᱡᱚᱢ ᱛᱮ ᱵᱟᱹᱲᱤᱡ ᱵᱩᱡᱷᱟᱹᱣ ᱨᱮᱦᱚᱸ ᱱᱚᱣᱟ ᱜᱮ ᱥᱟᱹᱨᱤ ᱠᱟᱛᱷᱟ᱾ ᱚᱠᱚᱭ ᱤᱧ ᱫᱩᱞᱟᱹᱲ ᱠᱟᱛᱮ ᱡᱟᱦᱟᱱᱟᱜ ᱮ ᱤᱢᱟᱹᱧ, ᱩᱱᱤ ᱫᱚ ᱤᱧᱤᱡ ᱢᱤᱥᱨᱟ᱾ ᱚᱠᱚᱭ ᱛᱟᱯᱟᱢ ᱠᱟᱛᱮ ᱨᱮᱦᱚᱸ ᱢᱚᱡᱮᱧ, ᱩᱱᱤ ᱫᱚ ᱤᱧᱤᱡ ᱵᱚᱭᱦᱟ᱾ ᱡᱟᱦᱟᱱᱟᱜ ᱠᱷᱚᱡᱽ ᱞᱮᱠᱷᱟᱡ ᱜᱮ ᱤᱢᱟᱹᱧ, ᱩᱱᱤ ᱫᱚ ᱤᱧ ᱵᱟᱵᱟ᱾ ᱟᱨ ᱵᱟᱝ ᱠᱷᱚᱡᱽ ᱠᱟᱛᱮ ᱦᱚᱸ ᱡᱚᱛᱚᱣᱟᱜ ᱮ ᱤᱢᱟᱹᱧ, ᱩᱱᱤ ᱫᱚ ᱤᱧᱤᱡ ᱜᱚᱜᱚ᱾ ᱡᱤᱭᱚᱱ ᱨᱮ ᱩᱱᱤ ᱥᱟᱶᱜᱮ ᱢᱚᱡᱽ ᱛᱟᱦᱮᱱ ᱢᱮ, ᱚᱠᱚᱭ ᱟᱢ ᱧᱟᱢ ᱠᱟᱛᱮ ᱮᱴᱟᱜ ᱦᱚᱲ ᱵᱟᱭ ᱠᱷᱚᱡᱽ ᱠᱚᱣᱟ᱾ ᱦᱤᱲᱤᱧ ᱢᱮ ᱡᱚᱛᱚ ᱨᱟᱸᱜᱟᱣ ᱮᱫᱨᱮ, ᱦᱤᱲᱤᱧ ᱢᱮ ᱡᱷᱚᱜᱽᱲᱟ ᱡᱷᱟᱹᱴᱤ᱾ ᱛᱤᱦᱤᱧ ᱢᱮᱱᱟᱢᱟ ᱦᱚᱲ ᱠᱚ ᱛᱟᱞᱟᱨᱮ, ᱜᱟᱯᱟ ᱦᱚᱭᱛᱳ ᱵᱟᱢ ᱛᱟᱦᱮᱱᱟ ᱱᱚᱣᱟ ᱫᱷᱟᱹᱨᱛᱤ ᱛᱟᱞᱟᱨᱮ᱾ ᱛᱚ ᱯᱷᱨᱮᱱᱰ, ᱛᱮᱦᱮᱧᱟᱜ ᱥᱴᱳᱨᱤ ᱫᱚ ᱱᱚᱰᱮ ᱦᱟᱹᱵᱤᱡ ᱜᱮ᱾